ᱦᱟᱱᱟ ᱴᱟᱜ ᱵᱮᱜᱽ ᱨᱮ᱾ ᱦᱟᱭ, ᱡᱚᱛᱚ ᱠᱚ ᱡᱚᱦᱟᱨ᱾ ᱛᱮᱦᱮᱧᱟᱜ ᱱᱟᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱛᱮᱦᱮᱧ ᱫᱚ ᱛᱷᱚᱲᱟ ᱞᱮᱴ ᱢᱟᱪᱷᱟ ᱛᱮ ᱵᱮᱨᱮᱫ ᱦᱩᱭᱩᱜ ᱠᱟᱱᱟ᱾ ᱱᱚᱰᱮ ᱵᱳᱞᱯᱩᱨ ᱨᱮᱜᱮ ᱦᱮᱱᱟᱜ ᱞᱮᱭᱟ᱾ ᱛᱮᱦᱮᱧ ᱫᱚ ᱪᱮᱠ ᱟᱣᱩᱴ ᱠᱟᱱ ᱛᱟᱞᱮᱭᱟ, ᱚᱲᱟᱜ ᱨᱩᱣᱟᱹᱲᱚᱜ ᱦᱩᱭᱩᱜᱼᱟ᱾ ᱟᱨ ᱵᱟᱹᱵᱩ ᱫᱚ ᱱᱚᱜᱼᱚᱭ ᱵᱮᱨᱮᱫ ᱠᱟᱱᱟᱭ, ᱱᱤᱛ ᱜᱮ ᱵᱮᱨᱮᱫ ᱠᱟᱱᱟ ᱟᱨᱮ ᱢᱮᱱᱫᱟ ᱟᱨᱦᱚᱸ ᱰᱟᱹᱵᱽᱨᱟᱹ ᱠᱟᱛᱮ ᱜᱮ ᱚᱲᱟᱜ ᱤᱧ ᱪᱟᱞᱟᱜᱼᱟ᱾ ᱯᱩᱞ ᱨᱮ ᱢᱩᱪᱟᱹᱫ ᱫᱷᱟᱣ ᱤᱧ ᱰᱟᱹᱵᱽᱨᱟᱹᱜᱼᱟ ᱱᱚᱰᱮ, ᱛᱚᱵᱮ ᱜᱤᱧ ᱪᱟᱞᱟᱜᱼᱟ᱾ ᱛᱚ ᱦᱳᱭ, ᱵᱮᱨᱮᱫ ᱴᱷᱤᱠ ᱠᱟᱛᱮ ᱛᱮ ᱵᱨᱟᱥ ᱵᱟᱲᱟᱜᱼᱟ ᱟᱨᱮ ᱰᱟᱹᱵᱽᱨᱟᱹᱜ ᱞᱟᱹᱜᱤᱫ ᱮ᱾ ᱱᱩᱭ ᱜᱮ ᱡᱚᱛᱚ ᱠᱷᱚᱱ ᱡᱟᱹᱥᱛᱤ ᱤᱱᱡᱚᱭ ᱛᱟᱞᱮᱭᱟ ᱡᱟᱦᱟᱸ ᱥᱮᱫ ᱨᱮ᱾ ᱯᱩᱨᱟᱹ ᱰᱟᱹᱵᱽᱨᱟᱹᱭᱮᱱᱟ ᱥᱮ ᱦᱚᱞᱟ ᱟᱹᱭᱩᱵ ᱦᱚᱸ᱾ ᱦᱮᱡ ᱦᱤᱞᱳᱜ ᱠᱷᱚᱱ ᱜᱮ ᱰᱟᱹᱵᱽᱨᱟᱹᱜ ᱠᱟᱱᱟ ᱱᱩᱭ ᱢᱟ᱾ ᱫᱩ, ᱫᱩ, ᱦᱟᱱᱮ ᱵᱨᱟᱥ ᱠᱟᱱᱟ᱾ हाँ? बोलो उसको। लेकिन बोल रहे हैं फोन पे बिजी है और कुछ भी के लिए ऑर्डर कर रहे हैं। हाँ, अच्छा। फिर से बोलो, प्यार से बोलो। ᱵᱟᱹᱵᱩ, ᱮᱞᱮᱠᱥᱟᱭ ᱢᱮᱛᱟᱭ ᱞᱟᱹᱜᱤᱫ ᱰᱚᱜ ᱥᱟᱣᱩᱱᱰ ᱩᱫᱩᱜ ᱥᱮ ᱠᱮᱴ ᱥᱟᱣᱩᱱᱰ᱾ ᱵᱟᱹᱵᱩ, ᱵᱟᱹᱵᱩ ᱞᱟᱜᱟᱣ ᱱᱟ᱾ ᱵᱟᱹᱵᱩ ᱫᱚ ᱱᱚᱛᱮ ᱨᱮ ᱮᱱᱮᱡ ᱠᱟᱱᱟ ᱥᱮᱨᱮᱧ ᱟᱸᱡᱚᱢ ᱛᱮ, ᱟᱫᱚ ᱨᱮᱰᱤᱭᱮᱱᱟ ᱱᱩᱭ ᱦᱚᱸ ᱚᱱᱠᱟ᱾ ᱯᱟᱯᱟ ᱵᱟᱭ ᱛᱮᱭᱟᱨ ᱠᱟᱱᱟ, ᱚᱱᱟᱜᱮ ᱠᱚᱢᱯᱞᱮᱱ ᱞᱟᱹᱜᱤᱫ ᱪᱟᱞᱟᱣ ᱞᱮᱱᱟ ᱢᱟᱢᱢᱤ ᱴᱷᱮᱱ, ᱢᱤᱫᱴᱟᱝ ᱢᱤᱛᱟᱹᱧ ᱠᱟᱱᱟᱭ, "ᱯᱟᱯᱟ ᱵᱟᱭ ᱤᱫᱤᱭᱮᱫᱤᱧᱟ, ᱯᱟᱯᱟ ᱡᱚᱞᱫᱤ ᱨᱮᱰᱤ ᱛᱟᱵᱚᱱ ᱢᱮ᱾" ᱱᱚᱜᱼᱚᱭ ᱧᱤᱫᱟᱹ ᱰᱤᱱᱟᱨ ᱢᱟᱸᱜᱟᱣ ᱦᱩᱭ ᱞᱮᱱᱟ ᱟᱨ ᱵᱟᱝ ᱞᱮ ᱡᱚᱢ ᱫᱟᱲᱮᱭᱟᱫᱟ, ᱡᱟᱹᱯᱤᱫ ᱠᱮᱫ ᱞᱮ, ᱞᱮᱴ ᱛᱮᱠᱚ ᱟᱹᱜᱩ ᱠᱮᱫᱟ᱾ ᱟᱫᱚ ᱚᱱᱟᱛᱮ ᱱᱤᱛᱚᱜ ᱫᱚ ᱱᱚᱣᱟ ᱜᱮ ᱡᱚᱢ ᱦᱩᱭᱩᱜᱼᱟ, ᱫᱟᱦᱤ ᱟᱨ ᱟᱪᱟᱨ, ᱯᱟᱨᱟᱴᱷᱟ, ᱥᱟᱞᱟᱫ ᱫᱚ ᱵᱟᱥᱠᱮ ᱱᱟ ᱪᱮᱫ᱾ ᱯᱟᱯᱟ ᱦᱚᱸ ᱨᱮᱰᱤᱭᱮᱱᱟᱭ, ᱵᱟᱯ ᱵᱮᱴᱟ ᱠᱤᱱ ᱪᱟᱞᱟᱜᱼᱟ ᱯᱩᱞ ᱨᱮ ᱱᱤᱛᱚᱜ ᱫᱚ᱾ ᱦᱮᱸ, ᱟᱹᱜᱩ ᱟᱠᱟᱫ ᱜᱮᱭᱟ᱾ Hello guys. सामने बोल दो। Hello guys. ᱵᱟᱹᱵᱩ ᱫᱚ ᱦᱮᱞᱳ ᱦᱮᱞᱳ ᱮᱫᱟ᱾ ᱦᱮᱸ, ᱫᱩ ᱦᱟᱹᱱᱤ ᱯᱟᱯᱟᱭ ᱨᱮᱰᱤᱭᱮᱱᱟ ᱥᱮ ᱟᱬᱜᱚ᱾ ᱦᱮᱸ, ᱟᱹᱞᱤᱧ ᱥᱟᱦᱟ ᱦᱟᱛᱟᱲᱟ, ᱫᱩ ᱰᱟᱹᱵᱽᱨᱟᱹ ᱦᱤᱡᱩᱜ ᱵᱮᱱ᱾ मोबाइल की चार्जर को देंगे तो। क्या, किस तरह? जा, बाय बाय। हम नहीं आएंगे बाबू, पहले पैकिंग कर लेते हैं हम लोग। हाँ, हम लोग जाएंगे ना अभी। ᱚᱱᱟ ᱡᱩᱛᱟ ᱫᱚ, ᱡᱩᱛᱟ ᱜᱮ ᱵᱷᱚᱨᱟᱣ ᱛᱤᱧ᱾ ᱦᱮᱸ᱾ अच्छा, दीदी भी जाएंगे। ᱱᱤᱛᱚᱜ ᱫᱚ ᱯᱮᱠᱤᱝ ᱦᱩᱭᱩᱜ ᱠᱟᱱᱟ᱾ ᱟᱫᱷᱟ ᱫᱚ ᱞᱚᱦᱚᱫ ᱠᱤᱪᱨᱤᱡ ᱫᱤᱱᱟᱹᱢ ᱫᱤᱱ ᱰᱟᱵᱽᱨᱟ ᱰᱟᱵᱽᱨᱟ ᱛᱮ ᱞᱚᱦᱚᱫᱚᱜ ᱠᱟᱱᱟ ᱥᱮ᱾ ᱫᱚ ᱱᱚᱣᱟ ᱠᱚ ᱞᱟᱝ ᱥᱟᱦᱟᱭᱟ ᱥᱮᱸᱫᱽᱨᱟ ᱥᱮᱸᱫᱽᱨᱟ᱾ ᱵᱟᱹᱵᱩ ᱫᱚᱭ ᱦᱮᱡ ᱮᱱᱟ ᱰᱟᱵᱽᱨᱟ ᱠᱟᱛᱮ, ᱱᱚᱜᱼᱚᱭ ᱱᱤᱛᱚᱜ ᱫᱚ ᱨᱮᱰᱤ ᱫᱮᱭᱟᱞᱮ᱾ मम्मा। क्या हुआ? अरे, नहीं है, बोतल ना। नहीं है। हाँ, कुछ ᱱᱤᱛᱚᱜ ᱫᱚ ᱨᱮᱸᱜᱮᱡ ᱜᱮᱭᱟ ᱵᱟᱝ ᱩᱱᱤ᱾ मम्मी। ᱪᱮᱫ ᱠᱟᱱᱟ? क्या क्या है? पढ़ो, उसमें क्या क्या लिखा हुआ है। पूरी सब्जी, हाँ? हाँ? Cold drink? नहीं मिलता कोल्ड ड्रिंक्स। ᱠᱷᱟᱹᱞᱤ ᱦᱟᱱᱮ ᱜᱩᱰᱩ ᱠᱚ ᱟᱜ ᱠᱟᱱ ᱡᱚᱢᱟᱜ ᱨᱮᱢᱟ᱾ ᱰᱟᱠᱛᱚᱨᱟᱜ ᱱᱚᱢᱵᱚᱨ ᱤᱧ ᱫᱚ ᱯᱷᱳᱱ ᱠᱟᱨᱠᱮ ᱱᱟᱦᱤᱸ ᱞᱟᱜᱟᱛᱟ᱾ ᱱᱤᱛᱚᱜ ᱫᱚ ᱱᱟᱥᱛᱟ ᱦᱩᱭᱩᱜ ᱠᱟᱱᱟ, ᱚᱱᱟ ᱦᱚᱞᱟᱱᱟᱜ ᱯᱟᱨᱟᱴᱷᱟ ᱟᱨ ᱫᱟᱦᱤ ᱟᱨ ᱟᱪᱟᱨ ᱡᱚᱢ ᱦᱩᱭᱩᱜ ᱠᱟᱱᱟ ᱱᱚᱜᱼᱚᱭ᱾ ᱟᱨ ᱫᱤᱫᱤ ᱫᱚᱭ ᱡᱚᱢ ᱠᱮᱫᱟ, ᱟᱨ ᱥᱟᱨᱮᱡ ᱦᱚᱲ ᱫᱚᱠᱚ ᱡᱚᱢ ᱛᱟᱞᱮ ᱞᱟᱹᱜᱤᱫ ᱯᱩᱨᱤ, ᱛᱚ ᱩᱱᱠᱩᱣᱟᱜ ᱫᱚ ᱦᱤᱡᱩᱜ ᱠᱟᱱᱟ ᱦᱟᱸᱜ᱾ नहीं खाओगे पराठा? हाँ? एक बार टेस्ट करवा दो। हाँ? एक बार टेस्ट। बैठो। डिंगो चोको फुल। ᱛᱚ ᱱᱚᱜᱼᱚᱭ ᱱᱤᱛᱚᱜ ᱫᱚᱞᱮ ᱩᱰᱩᱠᱚᱜ ᱠᱟᱱᱟ ᱱᱚᱰᱮ ᱦᱳᱴᱮᱞ ᱠᱷᱚᱡ᱾ ᱦᱩᱭᱱᱟ ᱡᱚᱛᱚ ᱪᱮᱠ ᱟᱣᱩᱴ᱾ ᱱᱤᱛᱚᱜ ᱫᱚ ᱪᱟᱞᱟᱜ ᱠᱟᱱᱟᱞᱮ ᱛᱷᱚᱲᱟ ᱚᱸᱰᱮ ᱥᱤᱣᱲᱤ ᱨᱮ ᱰᱚᱠᱴᱚᱨ ᱴᱷᱮᱡ ᱧᱮᱞ ᱦᱚᱪᱚ ᱦᱩᱭᱩᱜᱼᱟ, ᱛᱚ ᱚᱸᱰᱮ ᱢᱤᱫ ᱜᱷᱟᱹᱲᱤᱡ ᱛᱤᱸᱜᱩ ᱦᱩᱭᱩᱜᱼᱟ, ᱛᱟᱨᱯᱚᱨ ᱚᱲᱟᱜ ᱪᱟᱞᱟᱜ ᱦᱩᱭᱩᱜᱼᱟ᱾ ᱪᱮᱫ ᱵᱟᱹᱵᱩ? ᱯᱷᱳᱱᱮ ᱫᱤᱥᱟᱹᱭᱮᱫᱟ ᱵᱟᱹᱵᱩ ᱟᱭᱟᱜ᱾ ᱵᱟᱹᱧ ᱟᱹᱜᱩ ᱞᱮᱫ ᱢᱤᱫᱴᱟᱝ? ᱦᱮᱸ? आप भरे थे ना? हाँ, तब तो है। ᱱᱤᱛᱚᱜ ᱫᱚ ᱥᱤᱣᱲᱤ ᱞᱮ ᱛᱤᱭᱟᱹᱜ ᱠᱟᱫᱟ᱾ ᱟᱨ ᱰᱚᱠᱴᱚᱨ ᱴᱷᱮᱡ ᱩᱱᱟᱹᱜ ᱵᱷᱤᱲ, ᱵᱟᱵᱟᱨᱮ, ᱢᱩᱪᱟᱹᱫ ᱩᱛᱟᱹᱨ ᱟᱞᱮᱭᱟᱜ ᱱᱚᱢᱵᱚᱨ᱾ ᱟᱫᱚ ᱱᱚᱰᱮ ᱞᱮ ᱣᱮᱴ ᱦᱟᱛᱟᱲ ᱠᱟᱜᱼᱟ ᱱᱤᱛᱚᱜ ᱫᱚ᱾ ᱱᱚᱛᱮ ᱨᱮ ᱯᱟᱨᱠ ᱢᱤᱫᱴᱮᱡ ᱦᱮᱱᱟᱜᱼᱟ, ᱚᱸᱰᱮ ᱜᱮᱞᱮ ᱦᱮᱡ ᱠᱟᱱᱟ, ᱟᱨ ᱞᱮ ᱡᱤᱨᱟᱹᱣ ᱦᱟᱛᱟᱲ ᱠᱟᱱᱟ᱾ ᱱᱤᱛᱚᱜ 11 ᱵᱟᱡᱟᱜ ᱠᱟᱱᱟ, ᱟᱨ ᱚᱱᱟ ᱢᱮᱛᱟᱣ ᱠᱟᱜ ᱞᱮᱭᱟ ᱠᱚ 1 ᱵᱟᱡᱮ ᱩᱛᱟᱹᱨ ᱦᱤᱡᱩᱜ ᱯᱮ᱾ ᱟᱫᱚ ᱞᱮ ᱢᱮᱱᱫᱟ, ᱫᱮᱞᱟ ᱚᱸᱰᱮ ᱵᱚ ᱫᱩᱲᱩᱵ ᱦᱟᱛᱟᱲᱚᱜᱼᱟ᱾ ᱟᱨ ᱤᱱᱟᱹᱜ ᱛᱩᱢᱵᱩᱜ ᱠᱟᱛᱮ ᱟᱞᱚᱢ ᱧᱮᱞᱟ ᱵᱮᱴᱟ, ᱥᱤᱫᱷᱟᱹᱜ ᱢᱮ, ᱥᱤᱫᱷᱟᱹᱜ ᱢᱮ, ᱥᱤᱫᱷᱟᱹᱜ ᱢᱮ᱾ ᱟᱨ ᱵᱟᱹᱵᱩ ᱫᱚ ᱢᱳᱵᱟᱭᱤᱞ ᱧᱮᱞᱮ ᱞᱟᱜᱟᱣ ᱠᱟᱱᱟ ᱱᱚᱜᱼᱚᱭ᱾ ᱟᱨ ᱱᱚᱣᱟ ᱯᱟᱨᱠ ᱤᱧ ᱧᱮᱞ ᱦᱚᱪᱚᱭᱮᱫ ᱯᱮᱭᱟ ᱛᱚᱵᱮ, ᱫᱩᱲᱩᱵ ᱫᱩᱲᱩᱵ ᱪᱮᱫ ᱪᱤᱠᱟᱹᱭ ᱦᱩᱭᱩᱜᱼᱟ᱾ ᱚᱱᱛᱮ ᱨᱮ ᱫᱤᱫᱤ ᱦᱚᱸᱭ ᱫᱩᱲᱩᱵ ᱠᱟᱱᱟ, ᱯᱟᱹᱴᱭᱟᱹ ᱛᱟᱦᱮᱸ ᱠᱟᱱᱛᱮ ᱯᱟᱹᱴᱭᱟᱹ ᱞᱮ ᱟᱴᱮᱫ ᱠᱮᱫᱟ, ᱦᱟᱱᱟ ᱞᱮ ᱫᱩᱲᱩᱵ ᱠᱟᱱᱟ᱾ ᱟᱨ ᱥᱚᱢᱚᱭ ᱜᱮ ᱵᱟᱝ ᱦᱩᱭᱩᱜ ᱠᱟᱱᱟ, ᱮᱱᱟᱱ ᱠᱷᱚᱡ ᱞᱮ ᱣᱮᱴ ᱛᱷᱟᱠᱟᱣ ᱠᱟᱱᱟ, ᱛᱤᱨᱮ ᱥᱚᱢᱚᱭ ᱦᱩᱭᱩᱜᱼᱟ᱾ ᱱᱤᱛᱚᱜ 12 ᱜᱮ ᱵᱟᱡᱟᱜ ᱠᱟᱱᱟ ᱟᱨ 1 ᱜᱷᱚᱱᱴᱟ᱾ ᱛᱚ ᱦᱟᱹᱱᱤ ᱵᱟᱹᱵᱩ ᱫᱚ ᱚᱸᱰᱮ ᱥᱞᱟᱭᱤᱰ ᱦᱟᱛᱟᱲᱚᱜ ᱠᱟᱱᱟ᱾ चलो, करो, करो, निकलेगा बाबू वहाँ से। ᱚᱱᱟ ᱨᱮ ᱥᱞᱟᱭᱤᱰᱚᱜ ᱠᱟᱱᱟ ᱠᱩᱲᱤ ᱵᱟᱹᱵᱩ ᱱᱮ᱾ कहाँ जाएंगे हम लोग? वहाँ। पूरा स्लाइड। जा। चल। मजा आ रहा है। दीदी को भी इसको बोलना है, मम्मी। अच्छा। इसी में जा, इसी में, ऊबड़ खाबड़ वाला में। आओ, इसी में मजा आएगा। मजा आया? कितना? ᱱᱚᱣᱟ ᱯᱟᱨᱠ ᱦᱚᱸ ᱱᱤᱛᱚᱜ ᱫᱚᱠᱚ ᱵᱚᱱᱫ ᱞᱟᱹᱜᱤᱫ ᱛᱮ ᱩᱰᱩᱝᱚᱜ ᱦᱩᱭᱩᱜ ᱛᱟᱞᱮᱭᱟ, ᱚᱱᱛᱮ ᱨᱮᱜᱮ ᱪᱟᱞᱟᱣ ᱠᱟᱛᱮ ᱛᱟᱦᱮᱱ ᱦᱩᱭᱩᱜᱼᱟ᱾ ᱪᱚᱞᱚ, ᱵᱚᱱᱫᱚᱭ ᱞᱟᱹᱜᱤᱫ ᱠᱚ, ᱫᱮᱞᱟ ᱵᱚᱱ᱾ ᱪᱚᱞᱚ, ᱟᱞᱮ ᱵᱟᱞᱮ ᱵᱩᱡᱽ ᱠᱟᱫ ᱛᱟᱦᱮᱸ ᱦᱚᱸ, ᱱᱤᱛᱚᱜ ᱠᱚ 12 ᱵᱟᱡᱮ ᱦᱩᱭᱩᱜ ᱠᱟᱱᱟ, 12:20 ᱜᱟᱱ ᱨᱮᱠᱚ ᱵᱚᱱᱫᱚᱭᱟ᱾ ᱟᱨᱦᱚᱸ ᱟᱹᱭᱩᱵ ᱵᱮᱞᱟ ᱠᱚ ᱡᱷᱤᱡᱟ ᱱᱩᱠᱩ ᱫᱚ᱾ ᱪᱚᱞᱚ ᱵᱚ, ᱫᱮᱞᱟ᱾ बाबू सो गए? ᱛᱚ ᱰᱚᱠᱴᱚᱨ ᱴᱷᱮᱡ ᱦᱚᱸᱞᱮ ᱧᱮᱞ ᱦᱚᱪᱚᱭᱮᱱᱟ, ᱫᱟᱠᱟ ᱠᱚᱞᱮ ᱡᱚᱢ ᱠᱮᱫᱟ ᱚᱸᱰᱮ ᱥᱤᱣᱲᱤ ᱨᱮᱜᱮ᱾ ᱟᱨ ᱱᱤᱛᱚᱜ ᱫᱚᱞᱮ ᱩᱰᱩᱠ ᱮᱱᱟ ᱟᱨᱦᱚᱸ ᱚᱲᱟᱜ ᱞᱟᱹᱜᱤᱫ᱾ ᱯᱩᱨᱟᱹ ᱟᱹᱰᱤ ᱵᱤᱪ ᱨᱮ ᱤᱱᱟᱹ ᱢᱚᱛᱞᱚᱵ ᱟᱠᱵᱟᱠ ᱚᱸᱰᱮ ᱦᱩᱭᱱᱟ, ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱛᱚ ᱱᱚᱜᱼᱚᱭ ᱱᱤᱛᱚᱜ ᱫᱚᱞᱮ ᱩᱰᱩᱠ ᱮᱱᱟ᱾ मम्मी, मेरा कपड़ा है ना? हाँ, है। हमको जिम्मी सिम्मी के पास थोड़ा देर आज रहना है, हाँ? ᱱᱩᱭ ᱫᱚ ᱟᱹᱣᱨᱤ ᱚᱲᱟᱜ ᱥᱮᱴᱮᱨ ᱠᱷᱚᱱ ᱡᱤᱢᱤ ᱥᱤᱢᱤ ᱫᱤᱥᱟᱹᱭ ᱠᱟᱱᱟ᱾ मम्मी, अगर पहुंच जाएंगे तो कपड़ा चेंज करेंगे, वहाँ पे रुक, थोड़ा देर खेलने देंगे। ᱟᱪᱪᱷᱟ, ᱴᱷᱤᱠ᱾ कहाँ जाएगा? ᱩᱱᱠᱩᱧ ᱞᱟᱹᱭ ᱠᱚᱣᱟ ᱚᱠᱟ ᱞᱮᱠᱟᱧ ᱯᱟᱭᱨᱟᱭᱮᱱᱟ, ᱵᱟᱝ ᱵᱮᱴᱟ? ᱦᱮᱸ, ᱚᱱᱟ ᱞᱟᱹᱜᱤᱫ ᱟᱠᱵᱟᱠᱟᱜ ᱠᱟᱱᱟ᱾ ᱚᱨᱟ ᱠᱩᱛᱩᱵ ᱢᱤᱱᱟᱨ᱾ ᱟᱪᱪᱷᱟ, ᱵᱟᱹᱵᱩ ᱠᱩᱛᱩᱵ ᱢᱤᱱᱟᱨ ᱦᱟᱱᱮ᱾ ᱵᱟᱹᱵᱩᱣᱟᱜ ᱠᱩᱛᱩᱵ ᱢᱤᱱᱟᱨ ᱛᱟᱦᱮᱱ᱾ ᱪᱷᱳᱴᱟ ᱣᱟᱞᱟ᱾ ᱦᱮᱸ, ᱥᱚᱥᱛᱟ ᱠᱩᱛᱩᱵ ᱢᱤᱱᱟᱨ ᱠᱟᱱᱟ ᱵᱟᱹᱵᱩᱣᱟᱜ᱾ ᱪᱤᱢᱱᱤ ᱵᱷᱟᱴᱟ᱾ ᱪᱤᱢᱱᱤ ᱢᱤᱱᱟᱨ ᱵᱚᱞ ᱨᱮ᱾ अभी रहने दो ना, वो अभी तो चल नहीं रहे हो। ᱟᱨ ᱵᱟᱹᱵᱩ ᱫᱚ ᱰᱟᱵᱽᱨᱟ ᱰᱟᱵᱽᱨᱟ ᱛᱮ ᱚᱱᱠᱟ ᱵᱟᱡᱟᱣ ᱠᱟᱱᱟ᱾ ᱡᱟᱸᱜᱟ ᱨᱮ ᱵᱟᱡᱟᱣ ᱠᱟᱱᱟ ᱱᱟ᱾ लट्ठा ही नहीं हो रहा। ᱩᱞ ᱨᱮ ᱜᱟᱛᱮ ᱜᱟᱛᱮ ᱛᱮ ᱜᱮᱫ ᱮᱱᱟ᱾ अलग वाला, ये लट्ठा ही नहीं अलग वाला। बहुत ᱦᱟᱺᱰᱤ ᱯᱞᱟᱥ ᱫᱚ ᱠᱷᱤᱲᱠᱤ ᱨᱮ ᱪᱤᱯᱠᱟᱹᱣ ᱠᱮᱫᱟ ᱱᱩᱭ ᱴᱷᱚᱨᱟ ᱠᱚᱲᱟ᱾ क्योंकि वो उसको भी चोट लग गया है। ना, उसको गाड़ी को चोट लग गया है। ᱟᱫᱚ ᱜᱟᱹᱰᱤ ᱨᱮ ᱪᱤᱯᱠᱟᱹᱣ ᱠᱟᱱᱟ᱾ ᱛᱤᱱᱟᱹᱜ ᱯᱟᱠᱟ ᱦᱟᱹᱨᱭᱟᱹᱲ ᱜᱮ ᱱᱚᱛᱮ ᱫᱚᱠᱚ ᱪᱟᱥᱟᱣ ᱠᱟᱫᱟ᱾ और फ्लेमिंगो है। उसको ᱟᱨ ᱢᱟ ᱫᱮᱠᱷᱚ ᱵᱮᱴᱟ, ᱜᱟᱹᱰᱤ ᱨᱮ ᱯᱷᱳᱱ ᱧᱮᱞ ᱢᱮ᱾ ᱢᱮᱫ ᱵᱟᱹᱲᱤᱡᱚᱜ ᱛᱟᱢ ᱵᱟᱹᱵᱩ᱾ ᱛᱚ ᱱᱤᱛᱚᱜ ᱫᱚ ᱚᱲᱟᱜ ᱞᱮ ᱥᱮᱴᱮᱨ ᱮᱱᱟ᱾ ᱛᱷᱚᱲᱟ ᱦᱩᱭᱱᱟ ᱟᱫᱷᱟ ᱜᱷᱚᱱᱴᱟ ᱜᱟᱱ, ᱡᱤᱨᱟᱹᱣ ᱵᱟᱲᱟᱭᱮᱱᱟᱞᱮ ᱱᱤᱛᱚᱜ ᱫᱚ᱾ ᱟᱨ ᱵᱟᱹᱵᱩ ᱫᱚᱭ ᱢᱚᱸᱰᱷᱟᱭᱮᱱᱟ ᱟᱨᱦᱚᱸ ᱱᱟᱱᱤ ᱚᱲᱟᱜ ᱜᱮ ᱪᱟᱞᱟᱣ ᱮᱱᱟᱭ᱾ ᱩᱱᱤ ᱫᱚ ᱱᱟᱱᱤ ᱛᱟᱠᱚ ᱴᱷᱮᱱ ᱠᱤᱱ ᱫᱤᱫᱤ ᱨᱮᱱ ᱜᱤᱫᱽᱨᱟᱹ ᱞᱟᱹᱜᱤᱫ ᱜᱟᱛᱮᱜ᱾ ᱟᱨ ᱱᱤᱛᱚᱜ ᱤᱧ ᱦᱚᱸ ᱯᱩᱨᱟᱱᱟ ᱨᱩᱴᱤᱱ ᱨᱮ ᱯᱷᱤᱨ ᱟᱨᱦᱚᱸ ᱮᱦᱚᱵ ᱦᱩᱭᱩᱜᱼᱟ᱾ ᱱᱤᱛᱚᱜ ᱫᱚ ᱟᱹᱭᱩᱵ ᱵᱮᱞᱟ ᱴᱟᱦᱞᱟ ᱣᱟᱞᱟ, ᱱᱤᱛᱚᱜ ᱚᱱᱛᱮ ᱜᱮ ᱪᱟᱞᱟᱜ ᱦᱩᱭᱩᱜᱼᱟ᱾ ᱟᱨ ᱠᱤᱪᱨᱤᱡ ᱠᱚ ᱢᱮᱥᱤᱱ ᱨᱮ ᱰᱟᱞᱟᱣ ᱠᱟᱜ ᱦᱩᱭᱩᱜᱼᱟ, ᱰᱷᱮᱨᱤ ᱜᱟᱱᱫᱟ ᱟᱹᱜᱩ ᱠᱟᱜ ᱞᱮ, ᱚᱱᱟ ᱠᱚ ᱛᱤᱦᱤᱧ ᱨᱮ ᱰᱟᱞᱟᱣ ᱠᱟᱜ ᱦᱩᱭᱩᱜᱼᱟ᱾ ᱛᱚ ᱜᱟᱯᱟ ᱥᱮᱛᱟᱜ ᱫᱚ ᱚᱱᱟ ᱯᱷᱟᱴᱟᱯᱷᱟᱴ ᱡᱚᱞᱫᱤ ᱥᱟᱯᱷᱟ᱾ ᱛᱚ ᱱᱤᱭᱟᱹ ᱵᱞᱚᱜ ᱦᱚᱸ ᱱᱚᱸᱰᱮ ᱜᱤᱧ ᱢᱩᱪᱟᱹᱫ ᱠᱟᱱᱟ᱾ ᱟᱨ ᱠᱩᱥᱤᱭᱟᱜ ᱠᱷᱟᱡ ᱫᱚᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱯᱮ ᱩᱥᱟᱹᱨᱟ ᱩᱥᱟᱹᱨᱟ᱾ ᱛᱚ ᱢᱟ ᱛᱚᱵᱮ ᱡᱚᱛᱚ ᱠᱚ ᱡᱚᱦᱟᱨ ᱜᱮ᱾